ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱤᱧᱟᱹᱜ ᱢᱤᱫᱴᱟᱝ ᱱᱟᱣᱟ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ᱾ ᱛᱮᱦᱮᱧ ᱫᱚ ᱠᱟᱹᱴᱤᱡ ᱵᱟᱡᱟᱨ ᱥᱮᱫ ᱞᱤᱧ ᱩᱰᱩᱠᱚᱜ ᱠᱟᱱᱟ᱾ ᱫᱤᱱ ᱜᱮ ᱵᱟᱡᱟᱨ ᱥᱮᱫ ᱞᱤᱧ ᱩᱰᱩᱠᱚᱜᱼᱟ, ᱠᱤᱱᱛᱩ ᱛᱮᱦᱮᱧ ᱫᱚ ᱠᱟᱹᱴᱤᱡ ᱫᱚᱨᱠᱟᱨ ᱢᱮᱱᱟᱜᱼᱟ, ᱢᱟᱱᱮ ᱫᱤᱫᱤ ᱦᱤᱡᱩᱜ ᱠᱟᱱᱟᱭ, ᱛᱚ ᱩᱱᱤ ᱥᱟᱞᱟᱜ, ᱩᱱᱤ ᱛᱮᱦᱮᱧ ᱡᱚᱢ, ᱦᱮᱸ, ᱪᱚ ᱵᱟᱭᱨᱮ ᱨᱮᱢ ᱛᱚᱞᱟ᱾ ᱩᱱᱤ ᱛᱮᱦᱮᱧ, ᱪᱮᱫ ᱠᱚ ᱞᱟᱹᱭᱟ, ᱰᱤᱱᱟᱨ ᱚᱸᱰᱮ, ᱢᱟᱱᱮ ᱟᱡ ᱡᱚᱢ ᱦᱚᱪᱚ ᱞᱤᱧ ᱞᱟᱹᱜᱤᱫ ᱮ᱾ ᱛᱚ ᱚᱱᱟ ᱦᱚᱛᱮᱡ ᱛᱮ ᱤᱧ ᱟᱨ ᱚᱢᱤᱛᱟ ᱪᱟᱞᱟᱜ ᱢᱮᱱ ᱠᱟᱫ ᱞᱤᱧᱟ, ᱟᱨ ᱚᱱᱟ ᱦᱚᱛᱮᱡ ᱛᱮᱜᱮ ᱞᱤᱧ ᱪᱟᱞᱟᱜ ᱠᱟᱱᱟᱞᱤᱧ᱾ ᱯᱷᱳᱱ ᱟᱹᱫᱤᱧ ᱛᱟᱦᱮᱸᱫ ᱥᱮᱛᱟᱜ ᱨᱮ ᱡᱮ ᱱᱚᱝᱠᱟ ᱚᱱᱠᱟ, ᱦᱤᱡᱩᱜ ᱵᱤᱱ ᱵᱤᱠᱮᱞ ᱵᱮᱞᱟ, ᱫᱩᱯᱩᱨ ᱵᱮᱞᱟ ᱠᱟᱛᱷᱟ ᱛᱟᱦᱮᱸ ᱠᱟᱱᱟ, ᱠᱤᱱᱛᱩ ᱫᱩᱯᱩᱨ ᱵᱮᱞᱟ ᱫᱚ ᱵᱟᱝ ᱠᱮᱫᱟᱭ, ᱠᱟᱨᱚᱱ ᱫᱩᱯᱩᱨ ᱵᱮᱞᱟ ᱟᱡ ᱜᱮ ᱟᱹᱰᱤ ᱫᱮᱨᱤ ᱛᱮ ᱦᱮᱡ ᱠᱟᱱᱟᱭ, ᱯᱨᱳᱜᱨᱟᱢ ᱛᱟᱦᱮᱸ ᱠᱟᱱ ᱛᱟᱭᱟ, ᱛᱚ ᱚᱱᱛᱮ ᱠᱷᱚᱱᱟᱜ ᱨᱩᱣᱟᱹᱲ ᱛᱮ ᱟᱹᱰᱤ ᱫᱮᱨᱤ ᱛᱮ ᱦᱮᱡ ᱠᱟᱱᱟᱭ᱾ ᱟᱨ ᱪᱮᱫ ᱠᱚ ᱞᱟᱹᱭᱟ, ᱚᱱᱟ ᱦᱚᱛᱮᱡ ᱛᱮ ᱱᱤᱛᱚᱜ ᱞᱟᱹᱭᱫᱟ, "ᱛᱟᱦᱚᱞᱮ ᱴᱷᱤᱠ ᱜᱮᱭᱟ, ᱛᱟᱦᱚᱞᱮ ᱵᱤᱠᱮᱞ ᱵᱮᱞᱟ ᱦᱤᱡᱩᱜ ᱵᱤᱱ, ᱵᱤᱠᱮᱞ ᱵᱮᱞᱟ ᱜᱮ, ᱪᱮᱫ ᱠᱚ ᱡᱚᱢᱟᱵᱤᱱ᱾" ᱛᱚ ᱚᱱᱟ ᱦᱚᱛᱮᱡ ᱛᱮ ᱪᱟᱞᱟᱜ ᱠᱟᱱᱟᱞᱤᱧ᱾ ᱟᱨ ᱴᱷᱤᱠ ᱜᱮᱭᱟ, ᱛᱟᱦᱚᱞᱮ ᱪᱚᱞᱚ, ᱱᱚᱜᱼᱚᱭ ᱱᱩᱱ ᱢᱟᱨᱟᱝ ᱵᱮᱜᱽ ᱤᱧ ᱤᱫᱤᱭᱮᱫᱟ, ᱠᱟᱨᱚᱱ ᱚᱱᱟ ᱫᱚ ᱡᱟᱢᱟᱧ ᱟᱹᱜᱩᱭᱟ᱾ ᱛᱚ ᱪᱚᱞᱚ ᱛᱟᱦᱚᱞᱮ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱤᱧ ᱫᱤᱫᱤ ᱛᱟᱞᱮ ᱪᱮᱫ ᱞᱮ ᱡᱚᱢ ᱮᱫᱟ᱾ ᱚᱸᱰᱮ ᱚᱱᱮ ᱚᱢᱤᱛᱟ ᱴᱟᱠᱟᱭ ᱛᱩᱞᱟᱹᱣ ᱮᱫᱟ, ᱟᱨ ᱴᱟᱠᱟ ᱛᱩᱞᱟᱹᱣ ᱠᱟᱛᱮ ᱞᱤᱧ ᱪᱟᱞᱟᱜᱼᱟ᱾ ᱟᱹᱞᱤᱧ ᱫᱚ ᱴᱟᱠᱟ ᱫᱚ ᱡᱚᱢ ᱡᱚᱠᱷᱚᱱ ᱫᱚ ᱵᱟᱹᱞᱤᱧ ᱮᱢᱟ, ᱫᱤᱫᱤ ᱜᱮ ᱮᱢᱟᱭ, ᱠᱤᱱᱛᱩ ᱠᱟᱛᱷᱟ ᱫᱚ ᱦᱩᱭᱩᱜ ᱠᱟᱱᱟ, ᱟᱫᱚ ᱵᱟᱹᱞᱤᱧ ᱦᱤᱡᱩᱜᱼᱟ ᱮᱸᱰᱮᱠᱷᱟᱱ ᱛᱮᱦᱮᱧ ᱡᱩᱫᱤ ᱴᱟᱠᱟ ᱛᱩᱞᱟᱹᱣ ᱦᱩᱭᱩᱜ ᱛᱟᱭᱟ, ᱛᱟᱦᱚᱞᱮ ᱟᱫᱚ ᱯᱚᱨᱮ ᱛᱮᱫᱚ, ᱢᱟᱱᱮ, ᱜᱟᱯᱟ ᱥᱮ ᱮᱴᱟᱜ ᱫᱤᱱ ᱦᱤᱡᱩᱜ ᱵᱟᱝ ᱦᱩᱭᱩᱜ ᱛᱟᱭᱟ᱾ ᱟᱫᱚ, ᱢᱟᱱᱮ, ᱯᱚᱭᱥᱟ ᱤᱭᱟᱹ ᱠᱟᱱ ᱛᱟᱭᱟ ᱛᱚ, ᱪᱟᱵᱟ ᱟᱠᱟᱱ ᱛᱟᱭᱟ ᱛᱚ, ᱟᱫᱚ ᱚᱱᱟ ᱦᱚᱛᱮᱡ ᱛᱮ ᱛᱩᱞᱟᱹᱣ ᱠᱟᱜ ᱠᱟᱱᱟᱭ᱾ ᱛᱚ ᱚᱸᱰᱮ ᱱᱚᱜᱼᱚᱭ, ᱚᱱᱮ ᱦᱟᱹᱱᱤ ᱯᱚᱭᱥᱟ ᱛᱩᱞᱟᱹᱣ ᱦᱩᱭ ᱠᱟᱱ ᱥᱮ, ᱟᱫᱚ ᱪᱟᱞᱟᱜ ᱟᱹᱞᱤᱧ ᱫᱤᱫᱤ ᱴᱷᱮᱱ᱾ ᱟᱨ ᱥᱮ ᱫᱤᱫᱤ ᱱᱚᱰᱮ ᱦᱤᱡᱩᱜ ᱠᱟᱱᱟᱭ, ᱦᱟᱯᱮ ᱛᱤᱱᱟᱹᱜ ᱥᱟᱹᱲᱤ ᱥᱟᱺᱜᱤᱧ ᱨᱮ ᱢᱮᱱᱟᱭᱟ ᱞᱟᱹᱭᱫᱟ᱾ ᱛᱚ ᱫᱮᱠᱷᱟ ᱡᱟᱠ ᱛᱤᱱᱟᱹᱜ ᱥᱟᱺᱜᱤᱧ ᱨᱮ ᱢᱮᱱᱟᱭᱟ᱾ ᱴᱷᱤᱠ ᱜᱮᱭᱟ ᱛᱟᱦᱚᱞᱮ᱾ ᱛᱚ ᱜᱟᱛᱮ ᱠᱚ, ᱦᱚᱸᱜᱼᱚᱭ ᱦᱮᱡ ᱠᱟᱱᱟᱭ ᱫᱤᱫᱤ᱾ ᱮᱜᱳ, ᱟᱹᱰᱤ ᱦᱮᱸᱫᱮ ᱜᱮᱵᱚᱱ ᱧᱮᱞᱚᱜ ᱠᱟᱱᱟ᱾ ᱦᱮᱸᱫᱮ ᱜᱮᱭᱟ ᱵᱚᱱ, ᱟᱫᱚ ᱪᱮᱫ ᱵᱟᱠᱷᱟᱱ᱾ ᱟᱨ ᱱᱚᱜᱼᱚᱭ ᱱᱚᱜᱼᱚ ᱱᱟ ᱫᱷᱟᱨᱮ ᱚᱢᱤᱛᱟ ᱛᱤᱸᱜᱩ ᱠᱟᱱᱟᱭ, ᱪᱮᱫ ᱦᱚᱸ ᱵᱟᱭ ᱨᱚᱲ ᱵᱟᱲᱟᱭᱮᱫᱟ, ᱫᱤᱫᱤ ᱦᱚᱸ ᱵᱟᱭ ᱨᱚᱲᱟᱭ ᱠᱟᱱᱟ᱾ ᱛᱚ ᱤᱧ ᱫᱚ ᱡᱟᱹᱯᱤᱫ ᱥᱟᱱᱟᱧ ᱠᱟᱱ ᱜᱮᱭᱟ᱾ ᱟᱨ ᱱᱚᱜᱼᱚᱭ ᱚᱱᱟ ᱩᱵ ᱞᱟᱹᱜᱤᱫ ᱦᱮᱡ ᱞᱮᱱᱟ, ᱠᱤᱱᱛᱩ ᱱᱚᱣᱟ ᱩᱵ ᱡᱟᱦᱟᱸ ᱞᱮᱠᱟ ᱢᱮᱱᱟᱜ ᱛᱟᱭᱟ, ᱚᱱᱠᱟ ᱜᱮ ᱢᱮᱱᱟᱜ ᱛᱟᱭᱟ᱾ ᱡᱮ ᱟᱨᱩᱵ, ᱤᱧ ᱢᱮᱱᱫᱟᱹᱧ ᱪᱮᱫ ᱫᱟᱜ ᱫᱚ ᱵᱟᱝ, ᱪᱮᱫ ᱦᱟᱸᱜ ᱠᱚ ᱪᱤᱠᱟᱹᱭᱟ᱾ ᱳ ᱵᱟᱵᱟ, ᱚᱱᱮ ᱠᱟᱹᱴᱤᱡ ᱟᱹᱨᱩᱵ ᱠᱮᱫ ᱛᱤᱧᱟ ᱟᱨ ᱨᱚᱦᱚᱲ ᱠᱮᱫ ᱛᱤᱧᱟ, ᱚᱱᱟ ᱢᱟ ᱤᱧ ᱛᱮᱦᱚᱧ ᱫᱟᱲᱮᱭᱟᱜ, ᱫᱤᱱᱟᱹᱢ ᱜᱮᱛᱚᱧ ᱠᱚᱨᱟᱣᱮᱫᱼᱟ ᱤᱧ᱾ ᱥᱩᱫᱷᱩ ᱥᱩᱫᱷᱩ ᱟᱢ ᱛᱤᱱᱟᱹᱜ ᱯᱚᱭᱥᱟ ᱠᱚ ᱠᱚᱭ ᱠᱟᱜ ᱢᱮᱭᱟ? ᱵᱟ, ᱯᱚᱭᱥᱟ ᱫᱚ ᱵᱟᱠᱚ ᱠᱚᱭ ᱠᱟᱫᱤᱧᱟ ᱛᱮᱦᱮᱧ ᱫᱚ, ᱞᱟᱦᱟ ᱨᱮᱜᱮ ᱠᱚ ᱪᱷᱩᱞᱟᱹᱣ ᱠᱟᱫᱤᱧᱟ ᱚᱱᱟ ᱞᱟᱹᱜᱤᱫ ᱫᱚ᱾ ᱛᱚ ᱟᱨ ᱪᱮᱫ ᱠᱚ ᱞᱟᱹᱭᱟ, ᱵᱟᱨᱭᱟ ᱫᱟᱫᱟ ᱛᱟᱹᱠᱤᱱ ᱜᱮ ᱦᱤᱡᱩᱜ ᱠᱟᱱᱟ ᱫᱤᱫᱤ ᱥᱟᱞᱟᱜ ᱧᱟᱯᱟᱢᱚᱜ᱾ ᱛᱚ ᱚᱱᱟ ᱦᱚᱛᱮᱡ ᱛᱮ ᱱᱚᱰᱮ ᱞᱮ ᱛᱤᱸᱜᱩ ᱠᱟᱱᱟᱞᱮ᱾ ᱱᱤᱛᱚᱜ ᱠᱤᱱ ᱦᱤᱡᱩᱜ ᱠᱟᱱᱟ ᱠᱤᱱ, ᱱᱚᱰᱮ ᱥᱩᱨ ᱨᱮᱜᱮ ᱢᱮᱱᱟᱜ ᱠᱤᱱᱟ᱾ ᱩᱱᱠᱤᱱ ᱢᱟᱱᱮ ᱵᱳᱭ ᱠᱤᱱ ᱛᱩᱞᱟᱹᱣ ᱫᱟ ᱠᱤᱱ, ᱚᱱᱟ ᱪᱮᱫ ᱰᱤᱡᱟᱨᱴᱮᱥᱚᱱ ᱠᱚ ᱚᱱᱟ ᱠᱚ ᱠᱤᱱ ᱛᱩᱞᱟᱹᱣ ᱫᱟ, ᱚᱱᱟ ᱠᱚ ᱛᱩᱞᱟᱹᱣ ᱦᱚᱛᱮᱡ ᱛᱮᱠᱤᱱ ᱫᱮᱨᱤ ᱠᱟᱱᱟ ᱠᱤᱱ, ᱵᱟᱠᱷᱟᱱ ᱦᱤᱡᱩᱜ ᱠᱟᱱᱟ ᱠᱤᱱ᱾ ᱛᱚ ᱴᱷᱤᱠ ᱜᱮᱭᱟ, ᱪᱚᱞᱚ, ᱪᱮᱫ ᱠᱚᱞᱮ ᱡᱚᱢ ᱫᱟ, ᱧᱮᱞ, ᱪᱮᱫ ᱦᱚᱸ ᱵᱟᱞᱮ ᱡᱚᱢᱟ ᱡᱟᱹᱱᱤᱡ ᱠᱷᱟᱱ ᱫᱚ ᱦᱟᱸᱜ᱾ ᱚᱸᱰᱮ ᱠᱟᱛᱮ ᱢᱤᱥᱴᱤ ᱞᱮ ᱡᱚᱢᱟ ᱟᱨ ᱞᱮ ᱪᱟᱞᱟᱜ ᱟᱞᱮ᱾ ᱯᱚᱭᱥᱟ ᱵᱟᱹᱱᱩᱜ᱾ ᱯᱚᱭᱥᱟ ᱵᱟᱹᱱᱩᱜ ᱛᱟᱭᱟ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱱᱚᱜᱼᱚᱭ ᱛᱚᱨᱟ ᱵᱚᱞᱚᱱ ᱠᱟᱱᱟᱞᱮ᱾ ᱱᱚᱜᱼᱚᱭ ᱱᱚᱰᱮ ᱡᱩᱴᱟᱹᱣ ᱠᱟᱱᱟᱞᱮ ᱯᱮ ᱯᱩᱱ ᱦᱚᱲ᱾ ᱦᱟᱯᱮ ᱚᱰᱟᱨ ᱞᱮᱜᱮ ᱞᱮ᱾ ᱱᱚᱜᱼᱚᱭ ᱵᱚᱞᱚ ᱠᱟᱱᱟᱞᱮ᱾ ᱟᱨ ᱢᱤᱫ ᱫᱷᱟᱣ ᱟᱨᱥᱤ ᱨᱮ ᱧᱮᱞ ᱠᱟᱛᱮ ᱜᱤᱧ ᱵᱚᱞᱚᱱ ᱠᱟᱱᱟ᱾ ᱚᱸᱰᱮ ᱚᱠᱚᱭ ᱦᱚᱸ ᱵᱟᱹᱱᱩᱜ ᱠᱚᱣᱟ, ᱯᱷᱟᱸᱠᱟ ᱜᱮᱭᱟ ᱯᱩᱨᱟᱹ᱾ ᱱᱚᱜᱼᱚᱭ᱾ ᱱᱚᱜᱼᱚᱭ ᱠᱚ ᱮᱢ ᱟᱠᱟᱫ ᱞᱮᱭᱟ ᱠᱚ ᱢᱮᱱᱩ᱾ ᱛᱚ ᱪᱮᱫ ᱞᱮ ᱚᱰᱟᱨ ᱟᱞᱮ ᱵᱟᱞᱮ ᱵᱩᱡᱽ ᱫᱟᱲᱮᱭᱟᱜ ᱠᱟᱱᱟᱞᱮ᱾ ᱢᱟᱱᱮ ᱱᱤᱭᱟᱹ ᱞᱟᱦᱟ ᱢᱤᱫ ᱫᱷᱟᱣ ᱵᱚᱞᱚ ᱦᱩᱭ ᱞᱮᱱᱟ, ᱠᱤᱱᱛᱩ ᱩᱱᱤ ᱦᱚᱲᱟᱜ ᱪᱮᱫ ᱧᱩᱛᱩᱢ ᱨᱟᱠᱟᱵ ᱞᱮᱱ ᱛᱟᱭᱟ ᱱᱚᱰᱮ? ᱪᱮᱫ ᱨᱚᱭ? ᱪᱮᱫ ᱨᱚᱭ ᱪᱚ? ᱛᱚ ᱚᱱᱟᱜᱮ ᱱᱚᱜᱼᱚᱭ ᱨᱟᱢᱡᱤᱛ ᱫᱟ, ᱤᱧ ᱫᱟᱫᱟ ᱟᱨ ᱚᱢᱤᱛᱟ᱾ ᱟᱹᱰᱤ ᱜᱟᱱ ᱞᱮ, ᱚᱠᱟᱴᱟᱜ ᱱᱚᱣᱟ? ᱟᱹᱰᱤ ᱢᱟᱨᱟᱝ ᱢᱟᱨᱟᱝ ᱛᱟᱦᱮᱱᱟ ᱠᱤᱱᱛᱩ ᱪᱮᱫ᱾ ᱦᱮᱞᱳ᱾ ᱦᱮᱸ, ᱪᱮᱫ ᱮᱢ ᱞᱟᱹᱭᱮᱫ ᱛᱟᱦᱮᱸᱫ? ᱱᱚᱣᱟ ᱵᱟᱨ ᱯᱞᱮᱴ ᱦᱟᱛᱟᱣ, ᱯᱮ ᱯᱞᱮᱴ ᱦᱟᱛᱟᱣ ᱦᱩᱭᱩᱜᱼᱟ ᱟᱨ ᱱᱚᱣᱟ ᱵᱟᱨ ᱯᱞᱮᱴ ᱦᱟᱛᱟᱣ ᱦᱩᱭᱩᱜᱼᱟ᱾ ᱦᱮᱸ, ᱦᱮᱸ, ᱦᱮᱸ᱾ ᱟᱞᱮ ᱡᱚᱢ ᱞᱮ ᱦᱮᱡ ᱟᱠᱟᱱᱟ᱾ ᱵᱟᱹᱱᱩᱜ ᱛᱟᱞᱮ᱾ ᱚᱠᱚᱭ ᱠᱟᱱᱟᱭ? ᱥᱟᱯᱟᱨᱚᱢ ᱫᱟ᱾ ᱤᱧ ᱫᱚ ᱟᱹᱰᱤ ᱨᱟᱹᱥᱠᱟᱹ ᱨᱮ ᱢᱤᱱᱟᱹᱧᱟ᱾ ᱦᱮᱸ? ᱨᱟᱹᱥᱠᱟᱹ ᱨᱮ ᱢᱤᱱᱟᱹᱧᱟ ᱤᱧ ᱫᱚ, ᱡᱚᱢ ᱫᱟᱞᱮ᱾ ᱵᱟᱝ, ᱵᱟᱝ ᱥᱮ, ᱩᱱᱠᱩ ᱪᱷᱩᱞᱟᱹᱣᱤᱧ ᱠᱟᱱᱟ ᱠᱚ ᱪᱮᱫ? ᱵᱟᱞᱮ ᱪᱷᱩᱞᱟᱹᱣ ᱢᱮᱭᱟ᱾ ᱪᱮᱠᱟᱭ ᱞᱟᱹᱭ ᱜᱤᱰᱤ ᱠᱟᱜ ᱠᱟᱱᱟ? ᱢᱟ ᱞᱟᱹᱭ ᱢᱮ᱾ ᱦᱮᱸ᱾ ᱢᱟ, ᱩᱨᱫᱩ᱾ ᱴᱷᱤᱠ ᱜᱮᱭᱟ᱾ ᱩᱵ ᱵᱟᱜᱟᱣ ᱛᱟᱢ? ᱦᱮᱸ᱾ ᱢᱟᱱᱮ ᱚᱱᱟ ᱯᱷᱚᱯᱥᱟ ᱰᱷᱚᱝ᱾ ᱤᱧ ᱫᱚ ᱱᱚᱰᱮ ᱜᱮ ᱦᱟᱸᱜ 9ᱴᱟ ᱜᱟᱱ ᱵᱟᱡᱟᱜᱼᱟ᱾ ᱤᱧ ᱫᱚ ᱤᱫᱤ ᱦᱚᱴᱚ ᱟᱫᱚ ᱟᱞᱮ ᱱᱤᱛᱚᱜ ᱦᱚᱸ ᱵᱟᱠᱚ ᱟᱹᱜᱩ ᱟᱞᱮ ᱠᱟᱱᱟ ᱚᱰᱟᱨ ᱠᱟᱛᱮ᱾ ᱚᱱᱟ ᱫᱚ ᱞᱟᱦᱟ ᱛᱮᱱᱟᱜ, ᱱᱚᱣᱟ ᱫᱚ ᱵᱟᱯᱞᱟ ᱯᱚᱨᱮ ᱱᱚᱜᱼᱚ ᱱᱚᱝᱠᱟ ᱵᱟᱲᱟᱭ ᱠᱟᱱᱟᱭ᱾ ᱛᱚ ᱜᱟᱛᱮ ᱠᱚ, ᱱᱚᱜᱼᱚᱭ ᱟᱹᱜᱩ ᱟᱠᱟᱫ ᱞᱮᱭᱟ ᱠᱚ ᱟᱹᱰᱤ ᱜᱷᱟᱹᱲᱤᱡ ᱚᱯᱮᱠᱠᱷᱟ ᱯᱚᱨᱮ᱾ ᱮ ᱜᱳ, ᱪᱮᱫᱟᱜ ᱵᱟᱨᱭᱟ ᱜᱮ ᱮᱢ ᱦᱚᱴᱚ ᱵᱚᱱᱟ? ᱟᱞᱮ ᱯᱞᱮᱴ ᱫᱚᱨᱠᱟᱨ ᱛᱟᱞᱮ᱾ ᱛᱚ ᱛᱤᱱᱟᱹᱜ ᱨᱚᱠᱚᱢ ᱠᱟᱛᱷᱟ᱾ ᱛᱷᱟᱹᱨᱤ ᱨᱮ ᱫᱟᱜ ᱵᱟᱝ ᱧᱮᱞᱚᱜ ᱠᱟᱱᱟ ᱥᱮ, ᱩᱱᱤᱴᱟᱜ ᱦᱚᱲ ᱞᱟᱹᱭ᱾ ᱛᱚ ᱴᱷᱤᱠ ᱜᱮᱭᱟ, ᱟᱯᱮ ᱡᱚᱢ ᱠᱟᱛᱮ, ᱡᱚᱢ ᱞᱮᱜᱮ ᱵᱟᱝ, ᱟᱹᱣᱨᱤ ᱠᱚ ᱮᱢᱟ ᱞᱮ᱾ ᱩᱱᱤ ᱵᱟᱫ ᱠᱟᱛᱮ ᱱᱚᱛᱮ ᱠᱚ ᱟᱹᱜᱩ ᱠᱟᱫᱟ ᱥᱮ ᱵᱟᱝ? ᱤᱧ ᱫᱚ ᱱᱚᱛᱮ ᱫᱟᱜ ᱪᱚ ᱯᱚᱨᱤᱥᱠᱟᱨ ᱨᱮ ᱫᱷᱩᱨᱟᱹᱣ ᱠᱟᱱᱟ᱾ ᱤᱧ ᱫᱚ ᱱᱤᱛᱚᱜ ᱟᱹᱰᱤ ᱥᱯᱤᱰ ᱤᱧ ᱡᱚᱢᱟ, ᱟᱨᱤᱧ ᱪᱟᱞᱟᱜᱼᱟ, ᱦᱮᱸ? ᱟᱨ ᱤᱭᱟᱹ, ᱟᱯᱮ ᱫᱚ ᱛᱚ ᱴᱷᱤᱠ ᱜᱮᱭᱟ, ᱟᱫᱚ ᱚᱠᱟ ᱥᱮᱫ ᱤᱧ ᱪᱟᱞᱟᱜᱼᱟ, ᱚᱱᱟ ᱜᱮᱛᱚ ᱵᱟᱹᱧ ᱵᱟᱲᱟᱭᱟ᱾ ᱯᱷᱳᱱ ᱢᱮ, ᱠᱤᱱᱛᱩ ᱥᱮ ᱵᱟᱠᱚ ᱟᱹᱜᱩ ᱠᱟᱜ ᱠᱚᱣᱟ᱾ ᱥᱟᱵ ᱠᱟᱛᱮ ᱵᱟᱝ ᱪᱟᱞᱟᱜᱼᱟ᱾ ᱛᱤᱥᱮᱢ ᱪᱟᱞᱟᱜᱼᱟ? ᱛᱚ ᱴᱷᱤᱠ ᱜᱮᱭᱟ, ᱟᱯᱮ ᱡᱚᱢ ᱞᱮᱜᱮ ᱞᱮ᱾ ᱟᱪᱪᱷᱟ, ᱟᱵᱚ ᱵᱟᱨᱭᱟ ᱵᱚᱱ ᱠᱟᱱ ᱜᱮᱭᱟ, ᱦᱩᱭᱩᱜ ᱠᱟᱱᱟ ᱛᱚ? ᱵᱟᱹᱧ ᱵᱟᱲᱟᱭᱟ᱾ ᱛᱤᱱᱟᱹᱜ ᱪᱚᱭ ᱦᱚᱦᱚᱣᱟᱭᱟ? ᱚᱱᱟ ᱦᱚᱦᱚ ᱠᱚ ᱵᱟᱭ ᱫᱤᱥᱟᱹᱭᱟ ᱦᱟᱸᱜ ᱩᱱᱤ ᱫᱚ᱾ ᱴᱷᱤᱠ, ᱟᱞᱚᱢ ᱨᱚᱲᱟ ᱪᱮᱫ ᱦᱚᱸ᱾ ᱵᱷᱞᱚᱜ ᱤᱧ ᱠᱚᱨᱟᱣ ᱮᱫᱟ᱾ ᱢᱟ ᱡᱚᱢ ᱢᱮ, ᱠᱟᱹᱴᱤᱡ ᱢᱚᱡᱽ ᱧᱚᱜ᱾ ᱢᱚᱡᱽ ᱧᱚᱜ ᱜᱮ ᱡᱚᱢ ᱫᱚᱧ ᱡᱚᱢᱟ, ᱡᱟᱦᱟᱸ ᱠᱚᱧ ᱡᱚᱢᱟ ᱚᱱᱠᱟ ᱜᱮ᱾ ᱡᱚᱢ ᱢᱮ ᱠᱟᱹᱴᱤᱡ᱾ ᱵᱟᱝ ᱦᱩᱭ ᱞᱮᱱᱟ᱾ ᱢᱚᱪᱟ ᱮᱥᱮᱫ ᱠᱟᱱ ᱛᱟᱢᱟ᱾ ᱦᱟᱱᱮ ᱵᱞᱚᱜ ᱨᱮ ᱡᱚᱢ᱾ ᱫᱤᱥᱟᱹᱭ ᱫᱟᱢ? ᱡᱚᱢ ᱞᱮ ᱫᱷᱩᱨᱟᱹᱣ ᱠᱟᱱᱟ, ᱡᱚᱢ ᱵᱟᱲᱟ ᱞᱮᱜᱮ ᱞᱮ ᱦᱟᱯᱮ, ᱛᱟᱨᱯᱚᱨᱮ ᱦᱟᱸᱜ ᱤᱧ ᱧᱟᱯᱟᱢᱟ ᱟᱯᱮ ᱥᱟᱞᱟᱜ᱾ ᱠᱚ ᱴᱮᱱᱥᱚᱱ ᱨᱮ ᱢᱮᱱᱟᱜ ᱟᱞᱚᱢ᱾ ᱛᱚ ᱦᱚᱭᱛᱳ ᱠᱚ ᱯᱷᱟᱭᱱᱟᱞ ᱟᱞᱮ ᱡᱚᱢ ᱦᱩᱭ ᱠᱟᱱ ᱛᱟᱞᱮᱭᱟ ᱟᱨ ᱱᱤᱛᱚᱜ ᱫᱚᱞᱮ ᱩᱰᱩᱠᱚᱜ ᱠᱟᱱᱟ᱾ ᱢᱟ ᱫᱟ, ᱵᱟᱨ ᱠᱟᱛᱷᱟ ᱨᱚᱲ ᱵᱤᱱ᱾ ᱟᱨᱚ ᱱᱚᱝᱠᱟ ᱜᱮ ᱠᱷᱟᱣᱟ ᱞᱮᱢ᱾ ᱪᱷᱤ, ᱟᱢ ᱢᱤᱫ ᱫᱷᱟᱣ ᱟᱢ ᱞᱟᱹᱭ ᱢᱮ ᱡᱮ ᱤᱧ ᱢᱤᱫ ᱫᱤᱱᱤᱧ ᱠᱷᱟᱣᱟ ᱯᱮᱭᱟ᱾ ᱵᱟᱝ, ᱩᱱᱤ ᱴᱷᱮᱞᱟᱣᱤᱧ ᱠᱟᱱ ᱛᱟᱦᱮᱸᱫ᱾ ᱛᱚ ᱱᱤᱛᱚᱜ ᱫᱚ ᱚᱲᱟᱜ ᱞᱮ ᱪᱟᱞᱟᱜ ᱠᱟᱱᱟ, ᱟᱹᱰᱤ ᱠᱚ ᱵᱟᱡᱟᱣ ᱠᱟᱱᱟ, ᱤᱧ ᱦᱚᱸ 9ᱴᱟ ᱵᱷᱤᱛᱤᱨ ᱛᱮ ᱵᱚᱞᱚ ᱞᱟᱜᱟᱣ ᱤᱧᱟ, ᱵᱟᱹᱧ ᱧᱮᱞᱚᱜ ᱠᱟᱱᱟ, ᱧᱩᱛ ᱜᱮ ᱧᱮᱞᱚᱜ ᱠᱟᱱᱟ᱾ ᱫᱟᱫᱟ ᱦᱚᱸ ᱵᱟᱭ ᱧᱮᱞᱚᱜ ᱠᱟᱱᱟ, ᱧᱩᱛ ᱜᱮ ᱧᱮᱞᱚᱜ ᱠᱟᱱᱟᱭ᱾ ᱜᱟᱛᱮ ᱠᱚ, ᱫᱤᱫᱤ ᱪᱟᱞᱟᱣ ᱮᱱᱟᱭ᱾ Turn left onto Prabhat ᱟᱹᱰᱤ ᱤᱭᱟᱹ ᱛᱟᱦᱮᱸ ᱠᱟᱱᱟ, ᱪᱮᱫ ᱠᱚ ᱞᱟᱹᱭᱟ, ᱛᱟᱲᱟᱛᱟᱲᱤ ᱮᱱᱟᱭ, ᱠᱟᱨᱚᱱ ᱚᱞᱨᱮᱰᱤ 8:30 ᱵᱟᱡᱟᱣ ᱠᱟᱱ ᱛᱟᱦᱮᱸ ᱛᱚ, ᱟᱨ ᱩᱱᱟᱹᱜ ᱥᱟᱺᱜᱤᱧ ᱪᱟᱞᱟᱜ ᱞᱟᱜᱟᱭ ᱚᱱᱟ ᱦᱚᱛᱮᱡ ᱛᱮ᱾ ᱟᱨ ᱱᱤᱛᱚᱜ ᱫᱚ ᱟᱞᱮ ᱫᱚ ᱤᱧ ᱟᱨ ᱩᱢᱤ ᱫᱚ ᱚᱲᱟᱜ ᱞᱤᱧ ᱪᱟᱞᱟᱜᱼᱟ᱾ ᱫᱟᱫᱟ ᱛᱟᱹᱠᱤᱱ ᱩᱱᱠᱤᱱ ᱦᱚᱸ ᱠᱟᱹᱴᱤᱡ ᱚᱱᱛᱮ ᱠᱤᱱ ᱪᱟᱞᱟᱣ ᱫᱚᱨᱠᱟᱨ, ᱠᱟᱹᱢᱤ ᱢᱮᱱᱟᱜ ᱛᱟᱹᱠᱤᱱᱟ ᱚᱨᱚᱥᱨᱤ ᱥᱮᱫ ᱨᱮ᱾ ᱛᱚ ᱪᱮᱫ ᱟᱫᱚᱧ ᱞᱟᱹᱭᱟ, ᱴᱷᱤᱠ ᱜᱮᱭᱟ, ᱪᱚᱞᱚ ᱮᱠᱟᱞᱛᱮ ᱨᱩᱢ ᱨᱮ ᱪᱟᱞᱟᱣ ᱛᱮ ᱧᱟᱯᱟᱢ ᱦᱩᱭᱩᱜᱼᱟ᱾ ᱫᱚᱢᱮ ᱞᱮ ᱡᱚᱢ ᱠᱮᱫᱟᱞᱮ᱾ ᱟᱨ ᱱᱚᱝᱠᱟᱭ ᱢᱮ᱾ ᱨᱟᱥᱛᱟ ᱞᱮ ᱛᱟᱵ ᱮᱱᱟ, ᱚᱱᱟ ᱦᱚᱛᱮᱡ ᱛᱮ ᱡᱟᱠ ᱜᱮ᱾ ᱦᱮᱸ᱾ ᱟᱨᱚ ᱢᱤᱫᱴᱮᱡ᱾ ᱟᱫᱚ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱟ ᱥᱮᱫ ᱤᱧ ᱪᱟᱞᱟᱜᱼᱟ? ᱟᱫᱚ ᱤᱧ ᱫᱚ ᱠᱟᱞᱟᱨ ᱨᱮ ᱩᱢᱤ ᱫᱚᱠᱚ ᱫᱷᱟᱠᱠᱟᱭ ᱠᱟᱱ ᱛᱟᱦᱮᱸ, ᱚᱱᱟᱜᱮ ᱵᱤᱥᱞᱮᱥᱚᱱ ᱠᱟᱛᱮ ᱞᱟᱹᱭ ᱟᱞᱮ ᱠᱟᱱᱟ᱾ ᱛᱚ ᱡᱟᱠ ᱜᱮ, ᱱᱤᱛᱚᱜ ᱫᱚ ᱨᱩᱢ ᱞᱮ ᱪᱟᱞᱟᱣ ᱞᱮᱱ ᱜᱮᱞᱮ, ᱟᱨ ᱮᱠᱟᱞᱛᱮ ᱨᱩᱢ ᱪᱟᱞᱟᱣ ᱠᱟᱛᱮ ᱧᱟᱯᱟᱢ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱞᱮᱠᱟ ᱫᱚ ᱴᱟᱴᱟ᱾ ᱛᱟᱭᱱᱚᱢ ᱥᱮᱫ ᱠᱷᱚᱱ᱾ ᱪᱚᱞᱚ᱾ ᱴᱟᱴᱟ᱾ ᱵᱟᱹᱧ ᱩᱰᱩᱠ ᱠᱟᱜ ᱢᱮ᱾ ᱛᱚ ᱜᱟᱛᱮ ᱠᱚ, ᱯᱷᱟᱭᱱᱟᱞᱤ ᱨᱩᱢ ᱞᱤᱧ ᱥᱮᱴᱮᱨ ᱟᱠᱟᱱᱟᱞᱤᱧ᱾ ᱤᱧ ᱫᱚ ᱛᱮᱦᱮᱧ ᱫᱚ ᱟᱹᱰᱤ ᱪᱤᱠᱚᱱ ᱜᱤᱧ ᱧᱮᱞᱚᱜ ᱠᱟᱱᱟ, ᱡᱟᱦᱟᱸ ᱫᱚ ᱡᱟᱦᱟᱸ ᱜᱮᱢ ᱞᱟᱹᱭ᱾ ᱩᱱᱟᱹᱜ ᱠᱤᱪᱷᱩᱢ ᱡᱚᱢ ᱟᱹᱜᱩ ᱠᱮᱫᱟ ᱚᱱᱟᱛᱮ᱾ ᱛᱚᱵᱮ ᱛᱚ ᱠᱤᱪᱷᱩ ᱫᱚ ᱵᱟᱞᱮ ᱡᱚᱢ ᱫᱟᱲᱮᱭᱟᱫᱟ, ᱢᱟᱱᱮ ᱡᱚᱢ ᱜᱮ ᱵᱟᱝᱞᱮ ᱡᱚᱢ ᱫᱟᱲᱮᱭᱟᱫᱟ᱾ ᱥᱟᱹᱨᱤ ᱠᱟᱛᱷᱟ ᱦᱩᱭᱩᱜ ᱠᱟᱱᱟ ᱚᱱᱟ᱾ ᱥᱟᱹᱨᱤ ᱠᱟᱛᱷᱟ ᱵᱟᱠᱚ ᱞᱟᱹᱭᱟ, ᱚᱯᱷᱟᱨ ᱧᱟᱢ ᱞᱮᱠᱷᱟᱱ ᱫᱚ ᱵᱟᱝ ᱡᱚᱢᱚᱜ ᱜᱮᱭᱟ᱾ ᱟᱞᱮ ᱦᱚᱸ ᱚᱱᱠᱟ ᱚᱵᱚᱥᱛᱟ ᱦᱩᱭ ᱠᱟᱱ ᱛᱟᱞᱮ ᱛᱟᱦᱮᱸᱫ᱾ ᱥᱤᱨᱤᱭᱟᱥᱞᱤ᱾ ᱦᱮᱸ᱾ ᱛᱚ ᱚᱱᱟ ᱦᱚᱛᱮᱡ ᱛᱮ ᱡᱚᱢ ᱜᱮ ᱵᱟᱞᱮ ᱡᱚᱢ ᱫᱟᱲᱮᱭᱟᱫᱟ᱾ ᱡᱟᱠ ᱜᱮ, ᱪᱤᱠᱟᱹᱭᱟᱢ, ᱡᱚᱛᱚ ᱴᱩᱠᱩ ᱞᱮ ᱡᱚᱢ ᱠᱟᱫᱟ, ᱡᱚᱢ ᱠᱟᱫᱟᱞᱮ, ᱵᱚᱦᱩᱛ ᱞᱮ ᱡᱚᱢ ᱠᱟᱫᱟ᱾ ᱱᱤᱛᱚᱜ ᱫᱚ ᱨᱩᱢ ᱞᱤᱧ ᱦᱮᱡ ᱟᱠᱟᱱᱟ᱾ ᱟᱨ ᱫᱤᱫᱤ ᱦᱚᱸ ᱮᱠᱞᱟ ᱜᱮ ᱪᱟᱞᱟᱣ ᱮᱱᱟᱭ᱾ ᱨᱟᱢ ᱫᱤᱫᱤ ᱛᱟᱹᱠᱤᱱ ᱩᱱᱠᱤᱱᱟᱜ ᱠᱟᱹᱢᱤ ᱢᱮᱱᱟᱜ ᱛᱟᱹᱠᱤᱱᱟ, ᱠᱟᱹᱴᱤᱡ ᱚᱞᱚᱜ ᱥᱮᱫ ᱨᱮ, ᱛᱚ ᱚᱱᱛᱮ ᱠᱤᱱ ᱪᱟᱞᱟᱣ ᱮᱱᱟ ᱠᱤᱱ᱾ ᱟᱨ ᱦᱮᱡ ᱮᱱᱟᱞᱤᱧ ᱱᱤᱛᱚᱜ ᱫᱚ ᱨᱩᱢ, ᱱᱤᱛᱚᱜ ᱫᱚ ᱠᱟᱹᱴᱤᱡ ᱨᱮᱥᱴ ᱦᱩᱭᱩᱜᱼᱟ, ᱫᱟᱜ ᱠᱚ ᱧᱩ ᱵᱟᱲᱟ ᱠᱟᱛᱮ᱾ ᱛᱚ ᱴᱷᱤᱠ ᱜᱮᱭᱟ, ᱛᱟᱦᱞᱮ ᱱᱤᱭᱟᱹ ᱵᱮᱲᱟ ᱫᱚ ᱱᱤᱝᱠᱟᱹ ᱜᱮ᱾ ᱴᱟᱴᱟ᱾